ᱟᱭᱤᱱ ᱞᱮᱠᱟᱛᱮ ᱯᱷᱟᱹᱥᱤ ᱠᱚ ᱦᱩᱭᱩᱜᱼᱟ, ᱵᱟᱝ ᱯᱷᱟᱹᱥᱤ ᱠᱚ ᱦᱩᱭᱩᱜᱼᱟ, ᱱᱚᱣᱟ ᱤᱫᱤ ᱠᱟᱛᱮ ᱢᱤᱫᱴᱮᱡ ᱥᱩᱯᱨᱤᱢ ᱠᱳᱨᱴ ᱨᱮ ᱢᱤᱫᱴᱮᱡ ᱡᱚᱱᱚᱥᱟᱨᱛᱷᱚ ᱢᱤᱫᱴᱮᱡ ᱢᱟᱢᱞᱟ ᱦᱩᱭ ᱟᱠᱟᱱᱟ᱾ ᱟᱨ ᱚᱱᱟ ᱢᱟᱢᱞᱟ ᱛᱤᱦᱤᱧ ᱢᱤᱫᱴᱮᱡ ᱥᱩᱱᱟᱱᱤ ᱨᱮᱭᱟᱜ ᱰᱮᱴ ᱛᱟᱦᱮᱸ ᱠᱟᱱᱟ, ᱟᱨ ᱚᱱᱟ ᱦᱩᱭ ᱥᱟᱹᱛ ᱠᱟᱛᱮ ᱟᱯᱮ ᱠᱚ ᱥᱟᱢᱟᱝ ᱨᱮᱧ ᱥᱚᱫᱚᱨ ᱞᱟᱹᱜᱤᱫ, ᱡᱟᱦᱟᱸ ᱫᱚ ᱵᱤᱪᱟᱨᱯᱚᱛᱤ ᱵᱤᱠᱨᱚᱢ ᱱᱟᱛᱷ ᱟᱨ ᱥᱚᱱᱫᱤᱯ ᱢᱮᱦᱛᱟ ᱱᱩᱠᱤᱱᱟᱜ ᱵᱮᱧᱪ ᱨᱮ ᱱᱚᱣᱟ ᱡᱚᱱᱚᱥᱟᱨᱛᱷᱚ ᱢᱟᱢᱞᱟ ᱦᱩᱭ ᱞᱮᱱᱟ ᱡᱮ ᱯᱷᱟᱹᱥᱤ ᱫᱚ ᱵᱟᱝ ᱦᱩᱭᱩᱜᱼᱟ, ᱢᱮᱱᱠᱷᱟᱱ ᱯᱷᱟᱹᱥᱤ ᱞᱮᱠᱟᱱᱟᱜ ᱢᱨᱤᱛᱛᱩ ᱫᱚᱱᱰᱚ ᱡᱟᱦᱟᱸ ᱠᱚ ᱢᱮᱱᱟᱜᱼᱟ, ᱚᱱᱟ ᱞᱮᱠᱟ ᱟᱨᱦᱚᱸ ᱚᱯᱥᱮᱱ ᱫᱚᱦᱚᱜ ᱢᱟ, ᱚᱱᱟ ᱞᱮᱠᱟᱛᱮ ᱢᱤᱫᱴᱮᱡ ᱡᱚᱱᱚᱥᱟᱨᱛᱷᱚ ᱢᱟᱢᱞᱟ ᱦᱩᱭ ᱞᱮᱱᱟ᱾ ᱱᱚᱣᱟ ᱢᱨᱤᱛᱛᱩ ᱫᱚᱱᱰᱚ ᱟᱵᱚ ᱥᱟᱱᱟᱢ ᱦᱚᱲ ᱵᱚᱱ ᱵᱟᱰᱟᱭᱟ ᱡᱮ ᱯᱷᱟᱹᱥᱤ ᱠᱟᱱᱟ, ᱡᱮ ᱩᱱᱤᱭᱟᱜ ᱡᱩᱫᱤ ᱥᱟᱡᱟ ᱦᱩᱭ ᱞᱮᱱᱠᱷᱟᱡ ᱡᱮ ᱜᱚᱡ ᱨᱮᱭᱟᱜ, ᱚᱱᱟ ᱫᱚ ᱢᱤᱫᱴᱮᱡ ᱜᱮ ᱯᱷᱟᱹᱥᱤ᱾ ᱢᱮᱱᱠᱷᱟᱱ ᱚᱱᱟ ᱵᱟᱫ ᱠᱟᱛᱮ ᱨᱮᱦᱚᱸ ᱟᱨᱦᱚᱸ ᱡᱟᱦᱟᱸ ᱚᱵᱡᱮᱠᱴ ᱛᱟᱦᱮᱸ ᱠᱟᱱᱟ, ᱤᱱᱡᱮᱠᱥᱚᱱ ᱠᱟᱛᱮ ᱜᱚᱡ, ᱟᱨ ᱢᱤᱫᱴᱮᱡ ᱦᱩᱭᱱᱟ ᱡᱟᱦᱟᱸ ᱫᱚ ᱡᱮ ᱤᱞᱮᱠᱴᱨᱤᱠ ᱥᱚᱨᱴ, ᱤᱞᱮᱠᱴᱨᱤᱠ ᱛᱮ ᱥᱚᱨᱴ ᱠᱟᱛᱮ ᱜᱚᱡ, ᱟᱨ ᱢᱤᱫᱴᱮᱡ ᱫᱚ ᱦᱩᱭᱱᱟ ᱡᱮ ᱜᱮᱥ ᱚᱲᱟᱜ, ᱤᱧ ᱪᱮᱫ ᱞᱮᱠᱟ ᱢᱤᱫᱴᱮᱡ ᱚᱲᱟᱜ ᱨᱮᱧ ᱵᱚᱞᱚ ᱟᱠᱟᱱᱟ, ᱱᱚᱝᱠᱟᱱᱟᱜ ᱚᱲᱟᱜ ᱨᱮ ᱚᱱᱟ ᱛᱤ ᱠᱟᱴᱟ ᱠᱚ ᱪᱮᱭᱟᱨ ᱨᱮ ᱴᱮᱵᱤᱞ ᱨᱮ ᱛᱚᱞ ᱠᱟᱛᱮ, ᱢᱟᱱᱮ ᱪᱮᱭᱟᱨ ᱨᱮ ᱛᱚᱞ ᱠᱟᱛᱮ ᱚᱱᱟ ᱚᱲᱟᱜ ᱨᱮ ᱜᱮᱥ ᱯᱮᱨᱮᱡ, ᱦᱮᱸ, ᱪᱮᱫ ᱜᱮᱥ ᱚᱱᱟ ᱫᱚ ᱤᱧ ᱦᱚᱸ ᱵᱟᱹᱧ ᱵᱟᱰᱟᱭᱟ, ᱢᱮᱱᱠᱷᱟᱱ ᱜᱮᱥ ᱠᱚ ᱯᱮᱨᱮᱡᱟ ᱟᱨ ᱚᱱᱟ ᱜᱮᱥ ᱛᱮ ᱜᱚᱡ᱾ ᱟᱨ ᱯᱷᱟᱹᱥᱤ, ᱱᱚᱝᱠᱟ ᱱᱚᱝᱠᱟᱱᱟᱜ, ᱢᱟᱱᱮ ᱯᱷᱟᱹᱥᱤ ᱢᱟ ᱞᱟᱦᱟ ᱠᱷᱚᱡ ᱜᱮ ᱢᱮᱱᱟᱜ, ᱢᱟᱱᱮ ᱢᱨᱤᱛᱛᱩ ᱫᱚᱱᱰᱚ ᱦᱩᱭ ᱞᱮᱱᱠᱷᱟᱱ ᱯᱷᱟᱹᱥᱤ ᱛᱮ ᱜᱚᱡᱮ ᱦᱩᱭᱩᱜᱼᱟ, ᱢᱮᱱᱠᱷᱟᱱ ᱟᱨᱦᱚᱸ ᱮᱰᱤᱥᱚᱱᱟᱞ ᱞᱮᱠᱟᱛᱮ, ᱚᱯᱥᱮᱱ ᱞᱮᱠᱟᱛᱮ, ᱡᱟᱛᱮ ᱡᱟᱦᱟᱸᱭ ᱟᱥᱟᱢᱤ ᱥᱮ ᱡᱟᱦᱟᱸᱭ ᱵᱟᱹᱲᱤᱡ ᱟᱠᱟᱫ ᱮ, ᱩᱱᱤ ᱮᱠᱤᱭᱩᱡᱰ ᱯᱟᱨᱥᱮᱱ, ᱩᱱᱤ ᱡᱟᱛᱮ ᱟᱭᱟᱜ ᱜᱚᱡᱚᱜ ᱨᱮᱭᱟᱜ ᱢᱟᱱᱮ ᱯᱟᱱᱛᱷᱟ, ᱢᱟᱱᱮ ᱜᱚᱡᱚᱜ ᱨᱮᱭᱟᱜ ᱥᱤᱥᱴᱮᱢ ᱮ ᱪᱩᱡᱽ ᱫᱟᱲᱮᱭᱟᱜ ᱢᱟ, ᱩᱱᱤ ᱵᱟᱪᱷᱟᱣ ᱫᱟᱲᱮᱭᱟᱜ ᱢᱟ᱾ ᱢᱟᱱᱮ ᱜᱚᱡ, ᱩᱱᱤᱭᱟᱜ ᱡᱩᱫᱤ ᱢᱨᱤᱛᱛᱩ ᱫᱚᱱᱰᱚ ᱦᱩᱭ ᱞᱮᱱᱠᱷᱟᱡ ᱱᱚᱝᱠᱟ ᱠᱚ ᱠᱩᱞᱤᱭᱮᱭᱟ ᱡᱮ ᱟᱢ ᱯᱷᱟᱹᱥᱤᱢ ᱦᱟᱛᱟᱣᱟ ᱥᱮ ᱤᱱᱡᱮᱠᱥᱚᱱ ᱛᱮ ᱜᱚᱡᱚᱜ ᱮᱢ ᱢᱮᱱᱟ ᱥᱮ ᱤᱞᱮᱠᱴᱨᱤᱠ ᱥᱚᱨᱴ ᱛᱮ ᱜᱚᱡᱚᱜ ᱮᱢ ᱢᱮᱱᱟ ᱥᱮ ᱜᱮᱥ ᱪᱮᱢᱵᱟᱨ ᱱᱤᱭᱟᱹ ᱢᱟᱫᱽᱫᱷᱚᱢ ᱛᱮ ᱜᱚᱡᱚᱜ ᱮᱢ ᱢᱮᱱᱟ, ᱱᱚᱝᱠᱟ ᱡᱟᱛᱮ ᱚᱯᱥᱮᱱ ᱠᱚ ᱧᱟᱢ ᱢᱟ, ᱱᱚᱝᱠᱟ ᱞᱟᱹᱜᱤᱫ ᱛᱮᱜᱮ ᱡᱚᱱᱚᱥᱟᱨᱛᱷᱚ ᱢᱟᱢᱞᱟ ᱦᱩᱭ ᱞᱮᱱᱟ᱾ ᱟᱫᱚ ᱢᱟᱢᱞᱟ ᱠᱟᱱ ᱠᱚ ᱡᱟᱦᱟᱸᱭ ᱠᱚ ᱯᱤᱴᱤᱥᱚᱱᱟᱨ ᱠᱟᱱ ᱠᱚ, ᱩᱱᱠᱩ ᱯᱟᱥᱴᱟ ᱥᱮᱫ ᱠᱷᱚᱡ ᱱᱚᱝᱠᱟᱱᱟᱜ ᱠᱟᱛᱷᱟ ᱦᱚᱸ ᱥᱚᱫᱚᱨ ᱱᱟ ᱡᱮ ᱟᱢᱮᱨᱤᱠᱟ ᱨᱮ 50ᱴᱤ ᱥᱴᱮᱴ ᱢᱮᱱᱟᱜᱼᱟ, ᱚᱱᱟ ᱵᱷᱤᱛᱨᱤ ᱨᱮ 49ᱴᱤ ᱥᱴᱮᱴ ᱨᱮᱱ ᱠᱚᱭᱫᱤ ᱠᱚᱫᱚ, ᱮᱠᱩᱭᱤᱥᱰ ᱯᱟᱨᱥᱚᱱ ᱠᱚᱫᱚ ᱩᱱᱠᱩ ᱟᱠᱚᱣᱟᱜ ᱜᱚᱡᱚᱜ ᱰᱟᱦᱟᱨ ᱠᱚ ᱵᱟᱪᱷᱟᱣ ᱫᱟᱲᱮᱭᱟᱜᱼᱟ, ᱡᱮ ᱟᱞᱮ ᱫᱚ ᱤᱧᱡᱮᱠᱥᱚᱱ ᱢᱟᱫᱽᱫᱷᱚᱢ ᱛᱮ ᱤᱧ ᱫᱚᱧ ᱜᱚᱡᱚᱜᱚᱜᱼᱟ, ᱯᱷᱟᱹᱥᱤ ᱫᱚ ᱵᱟᱝ ᱦᱟᱛᱟᱣᱟᱹᱧ, ᱦᱚᱸᱜᱼᱚ ᱱᱚᱝᱠᱟᱱᱟᱜ ᱛᱚ ᱟᱠᱚᱣᱟᱜ ᱠᱟᱛᱷᱟ ᱠᱚ ᱫᱚᱦᱚ ᱠᱮᱫᱟ᱾ ᱱᱚᱣᱟ ᱠᱟᱛᱷᱟ ᱫᱚᱦᱚ ᱨᱮᱭᱟᱜ ᱠᱟᱨᱚᱱ ᱫᱚ ᱱᱚᱣᱟ ᱠᱟᱱᱟ, ᱡᱟᱦᱟᱸ ᱫᱚ ᱵᱷᱟᱨᱚᱛ ᱥᱚᱨᱠᱟᱨ ᱨᱮᱱ ᱡᱟᱦᱟᱸ ᱩᱠᱤᱞ ᱢᱮᱱᱟᱭᱟ, ᱩᱱᱤ ᱟᱭᱟᱜ ᱫᱚᱥᱛᱟᱵᱮᱡᱽ ᱫᱟᱨᱟᱭ ᱛᱮ ᱩᱱᱤᱭ ᱢᱮᱱ ᱠᱮᱫᱟ ᱡᱮ ᱵᱟᱝ, ᱱᱤᱛᱚᱜ ᱫᱚ ᱱᱚᱝᱠᱟ ᱫᱚ ᱥᱚᱢᱵᱷᱚᱵ ᱵᱟᱝ ᱠᱟᱱᱟ ᱟᱨ ᱵᱟᱝ ᱦᱩᱭᱩᱜᱼᱟ᱾ ᱢᱟᱱᱮ ᱢᱤᱫ ᱠᱟᱛᱷᱟ ᱛᱮᱵᱚᱱ ᱢᱮᱱ ᱫᱟᱲᱮᱭᱟᱜᱼᱟ ᱡᱮ ᱵᱷᱟᱨᱚᱛ ᱥᱚᱨᱠᱟᱨᱮ ᱵᱟᱭ ᱥᱤᱠᱟᱹᱨᱚᱜ ᱠᱟᱱᱟ, ᱵᱷᱟᱨᱚᱛ ᱥᱚᱨᱠᱟᱨ ᱵᱟᱭ ᱥᱤᱠᱟᱹᱨᱚᱜ ᱠᱟᱱᱟ ᱡᱮ ᱤᱧᱡᱮᱠᱥᱚᱱ ᱛᱮ ᱜᱚᱡ ᱨᱮᱭᱟᱜ ᱟᱭᱤᱱ ᱦᱤᱡᱩᱜᱚᱜ ᱢᱟ, ᱤᱞᱮᱠᱴᱨᱤᱠ ᱥᱚᱠ ᱛᱮ ᱜᱚᱡ ᱨᱮᱭᱟᱜ ᱟᱭᱤᱱ ᱦᱤᱡᱩᱜᱚᱜ ᱢᱟ, ᱥᱮ ᱜᱮᱥ ᱪᱮᱢᱵᱟᱨ ᱢᱟᱫᱽᱫᱷᱚᱢ ᱛᱮ ᱜᱚᱡ ᱨᱮᱭᱟᱜ ᱟᱭᱤᱱ ᱦᱤᱡᱩᱜᱚᱜ ᱢᱟ, ᱱᱚᱣᱟ ᱵᱟᱭ ᱠᱷᱚᱡᱚᱜ ᱞᱮᱱᱟ᱾ ᱟᱨ ᱚᱱᱠᱟ ᱞᱮᱠᱟᱛᱮ ᱥᱚᱨᱠᱟᱨ ᱩᱠᱤᱞ ᱢᱟᱫᱽᱫᱷᱚᱢ ᱛᱮ ᱱᱤᱭᱟᱹ ᱨᱚᱲ ᱦᱩᱭᱱᱟ ᱡᱮ ᱱᱤᱛᱚᱜ ᱫᱚ ᱱᱚᱣᱟ ᱞᱟᱹᱠᱛᱤ ᱵᱟᱝ ᱠᱟᱱᱟ, ᱢᱮᱱᱠᱷᱟᱱ ᱥᱚᱢᱚᱭ ᱦᱚᱸ ᱵᱟᱝ ᱠᱟᱱᱟ ᱱᱤᱛᱚᱜ ᱫᱚ ᱱᱚᱝᱠᱟᱱᱟᱜ ᱯᱟᱱᱛᱷᱟ ᱟᱹᱜᱩᱭ ᱨᱮᱭᱟᱜ ᱫᱚ᱾ ᱱᱚᱣᱟ ᱤᱫᱤ ᱠᱟᱛᱮ ᱟᱨᱦᱚᱸ 11 ᱱᱚᱵᱷᱮᱢᱵᱚᱨ 2025 ᱱᱤᱭᱟᱹ ᱵᱤᱪᱟᱨᱯᱚᱛᱤ ᱵᱤᱠᱨᱚᱢᱱᱟᱛᱷ ᱟᱨ ᱥᱚᱱᱫᱤᱯ ᱢᱮᱦᱛᱟ ᱱᱩᱠᱤᱱᱟᱜ ᱵᱮᱧᱪ ᱨᱮᱜᱮ ᱱᱤᱭᱟᱹ ᱟᱨᱦᱚᱸ ᱫᱚᱦᱲᱟ ᱛᱮ ᱥᱩᱱᱟᱣ, ᱢᱟᱱᱮ ᱨᱟᱠᱟᱵᱼᱟ ᱱᱤᱭᱟᱹ ᱠᱟᱛᱷᱟ ᱨᱮᱦᱚᱸ᱾ ᱮᱱᱠᱷᱟᱱ ᱢᱟ ᱱᱚᱝᱠᱟ ᱜᱮ ᱧᱮᱞ ᱛᱟᱵᱚᱱ ᱯᱮ ᱫᱤᱥᱚᱢ ᱠᱷᱚᱵᱚᱨ, ᱟᱨ ᱱᱚᱝᱠᱟ ᱜᱮ ᱥᱟᱯᱳᱨᱴ ᱵᱚᱱ ᱯᱮ, ᱥᱮᱭᱟᱨ ᱛᱟᱵᱚᱱ ᱯᱮ, ᱵᱟᱰᱟᱭ ᱦᱚᱪᱚ ᱠᱚ ᱛᱟᱵᱚᱱ ᱯᱮ ᱡᱮ ᱢᱨᱤᱛᱛᱩᱫᱚᱱᱰᱚ ᱨᱮᱭᱟᱜ ᱯᱷᱟᱹᱥᱤ ᱨᱮᱭᱟᱜ ᱟᱨᱦᱚᱸ ᱚᱯᱥᱮᱱ ᱦᱤᱡᱩᱜᱚᱜ ᱠᱟᱱᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾ ᱤᱧ ᱜᱮ ᱵᱷᱤᱢ ᱥᱚᱨᱮᱱ᱾